ᱯᱟᱨᱚᱢ ᱠᱷᱟᱱ ᱯᱟᱨᱚᱢᱚᱜ ᱢᱮ, ᱪᱮᱫ ᱟᱢ ᱦᱟᱱᱛᱮ ᱱᱟᱛᱮᱢ ᱫᱟᱹᱲ ᱵᱟᱲᱟᱭᱮᱫᱼᱟ? ᱚᱠᱟ ᱥᱮᱱ ᱤᱧ ᱫᱩᱧ ᱫᱟᱹᱲᱮᱜᱼᱟ? ᱟᱢ ᱜᱮᱛᱚ ᱦᱟᱱᱛᱮ ᱱᱟᱛᱮᱢ ᱫᱮᱠᱷᱟᱣ ᱟᱹᱪᱩᱨᱮᱫ ᱛᱟᱢ᱾ ᱫᱮᱠᱷᱟᱣ ᱟᱹᱪᱩᱨᱮᱫ? ᱟᱨ ᱵᱟᱪᱮᱛᱟ᱾ ᱫᱮᱠᱷᱟᱣ ᱟᱹᱪᱩᱨᱟᱹᱧ, ᱤᱧᱟᱹᱜ ᱡᱤᱱᱤᱥ ᱠᱟᱱᱟ, ᱤᱧᱤᱧ ᱫᱮᱠᱷᱟᱣ ᱠᱮᱜᱼᱟ᱾ ᱟᱢ ᱧᱮᱧᱮᱞ ᱫᱚ ᱚᱠᱚᱭ ᱢᱮᱱ ᱠᱟᱜ? ᱧᱮᱧᱮᱞ ᱫᱚ ᱵᱟᱹᱧ ᱧᱮᱧᱮᱞ ᱠᱟᱱ ᱛᱟᱦᱮᱸ, ᱟᱫᱚᱧ ᱵᱟᱡᱟᱣ ᱠᱚᱜᱼᱟ ᱡᱩᱫᱤ᱾ ᱩᱴᱷᱩᱡ ᱠᱚᱜ ᱛᱟᱢᱟ᱾ ᱩᱱ ᱢᱟᱨᱟᱝ ᱦᱚᱨ ᱦᱮᱱᱟᱜᱼᱟ, ᱵᱟᱢ ᱯᱟᱨᱚᱢ ᱫᱟᱲᱮᱭᱟᱜᱼᱟ? ᱚ ᱦᱚ, ᱛᱟᱞᱟ ᱥᱚᱲᱚᱠ ᱨᱮᱢ ᱜᱟᱸᱰᱮ ᱟᱠᱟᱫ ᱛᱟᱢ ᱫᱚ ᱚᱠᱚᱭ ᱦᱚᱨ ᱨᱮ ᱯᱟᱨᱚᱢ ᱫᱟ, ᱞᱟᱹᱭ ᱢᱮᱥᱮ? ᱜᱟᱸᱰᱮ ᱠᱟᱜ ᱟᱹᱧ? ᱟᱨ ᱵᱟᱢ ᱜᱟᱸᱰᱮ ᱠᱟᱜᱼᱟ, ᱥᱤᱫᱷᱟᱹ ᱥᱤᱫᱷᱟᱹ ᱫᱚ ᱵᱟᱢ ᱫᱚᱦᱚᱭᱟ, ᱚᱠᱟ ᱞᱮᱠᱟᱢ ᱜᱟᱸᱰᱮ ᱠᱟᱜᱼᱟ ᱧᱮᱞ ᱛᱟᱢ ᱥᱮ ᱟᱢ ᱜᱮ᱾ ᱤᱧᱟᱹᱜ ᱡᱤᱱᱤᱥ, ᱤᱧ ᱥᱤᱫᱷᱟᱹ ᱛᱤᱧ ᱫᱚᱦᱚ ᱠᱮᱫ, ᱜᱟᱸᱰᱮ ᱛᱤᱧ ᱫᱚᱦᱚ ᱠᱮᱫ, ᱛᱤᱸᱜᱩ ᱛᱤᱧ ᱫᱚᱦᱚ ᱠᱮᱫ᱾ ᱟᱢ ᱵᱮᱸᱡᱟᱜ ᱛᱮᱧᱟ ᱫᱚ ᱵᱟᱢ ᱜᱟᱱᱚᱜᱼᱟ᱾ ᱪᱮᱫ ᱮᱢ ᱞᱟᱹᱭ ᱠᱮᱫᱟ? ᱵᱮᱸᱡᱟᱜ ᱛᱮᱧᱟ ᱫᱚ ᱵᱟᱢ ᱜᱟᱱᱚᱜᱼᱟ᱾ ᱵᱮᱸᱡᱟᱜ ᱛᱮᱧᱟ? ᱦᱳᱭ᱾ ᱵᱮᱸᱡᱟᱜ ᱛᱮᱧᱟᱝ ᱮᱢ ᱢᱮᱛᱟᱫᱤᱧᱟ? ᱦᱳᱭ᱾ ᱤᱧ? ᱟᱫᱚ ᱪᱤᱞᱤᱧ ᱢᱮᱛᱟᱢᱟ? ᱵᱟᱹᱧᱡᱩ, ᱵᱟᱹᱧᱡᱩ ᱛᱮᱧᱟᱝ ᱢᱤᱛᱟᱹᱧ ᱢᱮ, ᱵᱟᱹᱧᱡᱩ ᱛᱮᱧᱟᱝ᱾ ᱦᱮᱸ? ᱪᱤᱞᱤ ᱛᱮᱧᱟᱝ? ᱵᱟᱹᱧᱡᱩ ᱛᱤᱧ ᱧᱩᱛᱩᱢ᱾ ᱪᱤᱞᱤ ᱠᱟᱹᱧᱡᱩ ᱠᱟᱹᱧᱡᱩᱢ ᱞᱟᱹᱭ? ᱠᱟᱹᱧᱡᱩ ᱫᱚ ᱵᱟᱝᱟ, ᱵᱟᱹᱧᱡᱩ, ᱵᱟᱹᱧᱡᱩ᱾ ᱤᱧ ᱫᱚ ᱚᱱᱟ ᱠᱚᱫᱚ ᱵᱟᱹᱧ ᱵᱩᱡᱷᱟᱹᱣᱟ᱾ ᱤᱧ ᱧᱩᱛᱩᱢ ᱠᱟᱜ ᱢᱮᱭᱟ ᱵᱮᱸᱡᱟᱜ ᱛᱮᱧᱟᱝ, ᱢᱟᱱᱮ ᱵᱮᱸᱡᱟᱜ ᱛᱮᱧᱟᱝ ᱜᱤᱧ ᱦᱚᱦᱚᱣᱟᱢᱟ᱾ ᱛᱷᱤᱨᱚᱜ ᱢᱮ᱾ ᱵᱮᱸᱡᱟᱜ ᱛᱮᱧᱟᱝ᱾ ᱡᱟᱦᱟᱸ ᱛᱤᱱ ᱨᱮᱜᱮ ᱧᱮᱞ ᱢᱮ ᱵᱮᱸᱡᱟᱜ ᱛᱮᱧᱟᱝ ᱮ ᱦᱚᱦᱚᱣᱟᱹᱧᱟ᱾ ᱩᱱᱫᱤᱱ ᱰᱟᱺᱜᱩᱣᱟᱹ ᱨᱮᱫᱚ ᱵᱮᱸᱡᱟᱜ ᱛᱮᱧᱟᱝ ᱮ ᱦᱚᱦᱚᱣᱟᱢᱟ, ᱟᱹᱰᱤ ᱨᱟᱹᱥᱠᱟᱹᱢ ᱵᱩᱡᱷᱟᱹᱣ ᱛᱟᱦᱮᱸᱫ ᱛᱚ᱾ ᱟᱨ ᱱᱤᱛᱚᱜ ᱤᱧ ᱡᱟᱶᱟᱭᱮᱱ ᱠᱷᱟᱱ ᱱᱤᱛᱚᱜ ᱫᱚ ᱟᱸᱴ ᱜᱮᱢ ᱵᱩᱡᱷᱟᱹᱣᱮᱫᱼᱟ ᱵᱟ? ᱥᱮ ᱜᱮᱞ ᱥᱮᱫᱟᱭ ᱠᱟᱛᱷᱟ, ᱥᱮᱫᱟᱭ ᱠᱟᱛᱷᱟ ᱫᱚ ᱟᱞᱚᱢ ᱞᱟᱹᱭᱟ᱾ ᱩᱱᱫᱤᱱ ᱫᱚᱢ ᱦᱚᱦᱚᱣᱟᱹᱧ ᱛᱟᱦᱮᱸᱜᱼᱟ, ᱩᱱᱫᱤᱱᱟᱜ ᱴᱷᱤᱠ ᱜᱮ ᱛᱟᱦᱮᱸᱜᱼᱟ᱾ ᱢᱮᱱᱠᱷᱟᱱ ᱱᱟᱦᱟᱜ ᱫᱚ ᱱᱮᱛᱟᱨ ᱞᱮᱠᱟ ᱱᱤᱛᱚᱜ ᱫᱚ ᱮᱴᱟᱜ ᱞᱮᱠᱟ ᱦᱚᱦᱚᱣᱟᱹᱧ ᱢᱮ᱾ ᱥᱟᱹᱜᱟᱹᱭ ᱵᱚᱫᱚᱞ ᱟᱠᱟᱱᱟ, ᱦᱚᱨ ᱵᱤᱨ ᱨᱮ ᱛᱟᱲᱟᱢ ᱚᱠᱛᱚ ᱚᱱᱠᱟ ᱟᱞᱚᱢ ᱦᱚᱦᱚᱣᱟᱹᱧᱟ, ᱵᱟᱹᱧ ᱠᱩᱥᱤᱭᱟᱜ ᱠᱟᱱ ᱛᱟᱢᱟ, ᱟᱨ ᱵᱟᱝᱠᱷᱟᱱ ᱫᱚ ᱱᱚᱜᱼᱚᱭ ᱱᱚᱛᱮ ᱜᱮᱞᱟᱝ ᱠᱩᱴᱟᱹᱢ ᱭᱟ, ᱠᱩᱴᱟᱹᱢ ᱜᱩᱲᱫᱟᱹ ᱜᱚᱫ ᱠᱟᱵᱟᱞᱟᱝ᱾ ᱚᱠᱟ ᱞᱮᱠᱟᱢ ᱵᱩᱡᱷᱟᱹᱣ ᱠᱟᱫᱤᱧᱟ? ᱦᱮᱸ ᱛᱮᱧᱟᱝ᱾ ᱦᱮᱸ᱾ ᱮ ᱵᱮᱸᱡᱟᱜ ᱛᱮᱧᱟᱝ, ᱥᱟᱹᱨᱤ ᱥᱟᱹᱨᱤ ᱞᱟᱹᱭ ᱢᱮᱥᱮ, ᱪᱮᱫ ᱠᱷᱟᱹᱛᱤᱨ ᱱᱚᱝᱠᱟ ᱫᱚᱢ ᱨᱟᱹᱜᱤᱜ ᱠᱟᱱᱟ? ᱵᱟᱢ ᱴᱷᱤᱠᱟᱹ ᱫᱟᱲᱮᱭᱟᱜ ᱠᱟᱱᱟ ᱪᱮᱫ ᱠᱷᱟᱹᱛᱤᱨ ᱤᱧ ᱨᱟᱹᱜᱤᱜ ᱠᱟᱱᱟ? ᱪᱮᱫ ᱠᱷᱟᱹᱛᱤᱨ? ᱪᱮᱫ ᱠᱷᱟᱹᱛᱤᱨ? ᱭᱟ, ᱩᱱᱫᱤᱱᱮᱢ ᱛᱮᱧᱟᱝᱟᱹᱧ ᱛᱟᱦᱮᱸᱫ᱾ ᱩᱱᱫᱤᱱᱮᱢ ᱛᱮᱧᱟᱝᱟᱹᱧ ᱛᱟᱦᱮᱸᱫ, ᱛᱮᱧᱟᱝ ᱥᱟᱹᱜᱟᱹᱭ ᱢᱤᱫ ᱥᱮᱱᱛᱮ ᱴᱷᱤᱠ ᱜᱮᱭᱟ, ᱛᱮᱧᱟᱝ ᱤᱨᱤᱞ ᱠᱩᱲᱤ ᱠᱤᱱ ᱨᱚᱯᱚᱲᱟ᱾ ᱦᱳᱭ, ᱟᱫᱚ ᱱᱤᱛᱚᱜ ᱫᱚ ᱪᱮᱫ ᱪᱤᱠᱟᱹᱭᱮᱱ? ᱱᱤᱛᱚᱜ ᱮᱢ ᱛᱮᱧᱟᱝᱟᱹᱧ ᱠᱟᱱᱟ, ᱪᱮᱫ ᱦᱤᱥᱟᱹᱵ ᱛᱮᱢ ᱛᱮᱧᱟᱝᱟᱹᱧ ᱠᱟᱱᱟ? ᱟᱫᱚ ᱤᱧ ᱫᱤᱫᱤᱢ ᱟᱹᱜᱩ ᱟᱠᱟᱫᱮ ᱫᱚ, ᱟᱫᱚ ᱵᱟᱹᱧ ᱛᱮᱧᱟᱝ ᱟᱢᱟ ᱥᱮ? ᱭᱟ, ᱟᱢ ᱫᱤᱫᱤᱧ ᱟᱹᱜᱩ ᱠᱟᱫᱮᱭᱟ, ᱟᱯᱮ ᱚᱲᱟᱜ ᱨᱤᱧ ᱱᱟᱹᱭᱦᱟᱹᱨ ᱠᱟᱜᱼᱟ, ᱚᱱᱟ ᱫᱚ ᱴᱷᱤᱠ ᱜᱮᱭᱟ᱾ ᱟᱫᱚ ᱪᱤᱠᱟᱹ? ᱢᱮᱱᱠᱷᱟᱱ ᱱᱚᱰᱮ ᱡᱮ ᱟᱢ ᱥᱟᱸᱜᱟᱛ ᱠᱚᱲᱟ ᱨᱮᱢ ᱡᱟᱶᱟᱭᱮᱱ ᱫᱚ ᱟᱞᱮ ᱟᱹᱛᱩ ᱨᱮ, ᱩᱱᱤ ᱟᱢ ᱡᱟᱶᱟᱭ ᱫᱚ ᱤᱧᱤᱡ ᱵᱚᱠᱚᱧ ᱠᱚᱲᱟᱭ ᱦᱩᱭᱩᱜᱼᱟᱭ ᱥᱟᱹᱜᱟᱹᱭ ᱛᱮ, ᱟᱹᱛᱩ ᱥᱟᱹᱜᱟᱹᱭ ᱛᱮ, ᱵᱩᱡᱷᱟᱹᱣ ᱠᱮᱜᱼᱟᱢ? ᱟᱫᱚ ᱟᱹᱛᱩ ᱥᱟᱹᱜᱟᱹᱭ ᱛᱮ, ᱟᱫᱚ ᱟᱞᱮ ᱚᱲᱟᱜ ᱮᱢ ᱪᱟᱞᱟᱣ ᱞᱮᱱᱠᱷᱟᱱ ᱚᱸᱰᱮ ᱢᱟᱧ ᱛᱮᱧᱟᱝ ᱟᱢ ᱠᱮᱫᱮᱭᱟ᱾ ᱟᱫᱚ ᱱᱚᱰᱮ ᱦᱚᱸ ᱤᱧ ᱱᱤᱡᱮ ᱛᱮᱧᱟᱝ ᱠᱟᱱ ᱠᱷᱟᱹᱛᱤᱨ ᱱᱤᱡᱮ ᱛᱮᱧᱟᱝ ᱫᱚᱧ ᱦᱚᱦᱚᱣᱟᱢ ᱠᱟᱱᱟ᱾ ᱱᱚᱰᱮ ᱫᱚᱢ ᱦᱚᱧᱦᱟᱨᱤᱧᱟ, ᱵᱟᱢ ᱴᱷᱤᱠᱟᱹ ᱫᱟᱲᱮᱭᱟᱜᱼᱟ᱾ ᱦᱚᱧᱦᱟᱨᱟᱢᱟᱹᱧ? ᱦᱚᱧᱦᱟᱨ ᱠᱚᱫᱚ ᱵᱟᱝ, ᱤᱧ ᱫᱚ ᱢᱟᱲᱟᱝ ᱫᱚᱧ ᱛᱮᱧᱟᱝ ᱟᱢᱟ᱾ ᱛᱮᱧᱟᱝ ᱟᱹᱧᱟ? ᱦᱳᱭ᱾ ᱦᱮᱸ? ᱦᱳᱭ᱾ ᱵᱟᱢ ᱦᱚᱧᱦᱟᱨᱤᱧᱟ? ᱵᱟᱹᱧ ᱦᱚᱧᱦᱟᱨᱟᱢᱟ᱾ ᱧᱮᱞᱟᱢ, ᱢᱤᱫ ᱫᱷᱟᱣ ᱞᱟᱝ ᱞᱮᱵᱩᱫ ᱢᱮᱭᱟ, ᱧᱮᱞᱟᱢ᱾ ᱚᱱᱟ ᱧᱮᱞ ᱢᱮ, ᱱᱤᱛ ᱜᱮᱢ ᱞᱟᱹᱭᱟ ᱦᱚᱧᱦᱟᱨᱟᱢᱟᱹᱧ, ᱟᱨᱦᱚᱸ ᱱᱤᱛ ᱜᱮ ᱞᱤᱸᱵᱩᱫ ᱮᱢ ᱫᱟᱹᱲ ᱦᱤᱡᱩᱜ ᱠᱟᱱᱟ᱾ ᱱᱚᱣᱟ ᱫᱚ ᱤᱨᱤᱞ ᱠᱩᱲᱤᱧ ᱞᱤᱸᱵᱩᱫ ᱮᱭᱟ᱾ ᱟᱫᱚ ᱧᱮᱞ ᱢᱮ, ᱤᱨᱤᱞ ᱠᱩᱲᱤ ᱢᱮᱱᱛᱮ ᱢᱟᱱᱟᱧ ᱠᱟᱱᱟ ᱥᱮ ᱵᱟᱝᱟ ᱞᱟᱹᱭ ᱢᱮᱥᱮ? ᱚᱱᱟ ᱛᱮᱜᱤᱧ ᱦᱚᱦᱚᱣᱟᱢ ᱠᱟᱱᱟ ᱵᱮᱡᱟᱜ ᱛᱮᱧᱟᱝ᱾ ᱪᱮᱫ ᱚᱥᱩᱵᱤᱫᱷᱟᱜ ᱠᱟᱱ ᱛᱟᱢᱟ ᱞᱟᱹᱭ ᱢᱮᱥᱮ? ᱱᱚᱣᱟ ᱡᱮ ᱚᱠᱟᱢ ᱦᱚᱦᱚᱣᱟᱹᱧ ᱠᱟᱱᱟ, ᱦᱚᱦᱚ ᱫᱚ ᱦᱚᱧᱦᱟᱨ ᱦᱤᱥᱟᱹᱵᱮ ᱦᱚᱦᱚᱣᱟᱹᱧ ᱢᱮ᱾ ᱞᱤᱸᱵᱩᱫ ᱫᱚ ᱤᱨᱤᱞ ᱠᱩᱲᱤ ᱦᱤᱥᱟᱹᱵᱤᱧ ᱞᱤᱸᱵᱩᱫ᱾ ᱟᱪᱪᱷᱟ, ᱤᱧ ᱫᱚᱧ ᱛᱮᱧᱟᱝ ᱟᱢ ᱠᱷᱟᱱ ᱟᱢ ᱫᱚ ᱦᱚᱧᱦᱟᱨᱮᱢ ᱞᱟᱹᱭᱮᱜᱼᱟ, ᱟᱨ ᱤᱧ ᱮᱢ ᱞᱤᱸᱵᱩᱫ ᱤᱧᱟ, ᱤᱧ ᱫᱚ ᱤᱨᱤᱞ ᱠᱩᱲᱤᱧ ᱦᱩᱭ ᱜᱚᱫ ᱮᱱ ᱛᱟᱢᱟ᱾ ᱚᱱᱟ ᱫᱚ ᱚᱠᱟ ᱞᱮᱠᱟᱱ ᱥᱟᱹᱜᱟᱹᱭ? ᱟᱢ ᱵᱚᱦᱚᱜ ᱮᱢ ᱠᱷᱟᱨᱟᱯᱮᱫ ᱛᱤᱧᱟ, ᱟᱢ ᱪᱮᱫ ᱠᱷᱟᱹᱛᱤᱨ ᱟᱞᱮ ᱟᱹᱛᱩ ᱨᱮᱢ ᱡᱟᱶᱟᱭᱮᱱᱟ? ᱟᱫᱚ ᱠᱩᱥᱤᱭᱟᱜ ᱛᱮᱫᱚ ᱟᱢ ᱵᱚᱠᱚᱢ ᱢᱮ ᱠᱚᱲᱟ, ᱟᱫᱚ ᱵᱟᱹᱧ ᱡᱟᱶᱟᱭᱚᱜᱼᱟ ᱥᱮ ᱪᱮᱫ? ᱠᱩᱥᱤᱭᱟᱜ ᱟᱢ ᱫᱤᱫᱤᱢ ᱠᱩᱥᱤᱭᱟᱫᱮᱭᱟ, ᱪᱮᱫᱟᱜ ᱮᱢ ᱟᱹᱜᱩ ᱠᱮᱫᱮᱭᱟ? ᱵᱟᱝᱟ, ᱵᱟᱝᱟ, ᱚᱱᱟ ᱫᱚ ᱤᱧ ᱫᱚ ᱯᱩᱭᱞᱩᱧ ᱟᱹᱜᱩ ᱠᱟᱫᱮᱭᱟ, ᱵᱩᱡᱷᱟᱹᱣ ᱠᱮᱫᱟ? ᱯᱩᱭᱞᱩ ᱦᱚᱸ ᱪᱮᱫᱟᱜ ᱮᱢ ᱟᱹᱜᱩᱭᱟ? ᱢᱩᱨᱩᱫ ᱜᱷᱩᱴᱩ ᱛᱟᱦᱮᱸ ᱠᱟᱱᱟ, ᱛᱟᱵᱮᱨ ᱴᱚᱞᱟ ᱛᱟᱦᱮᱸ ᱠᱟᱱᱟ, ᱠᱷᱤᱠᱲᱤ ᱢᱚᱪᱟ ᱛᱟᱦᱮᱸ ᱠᱟᱱᱟ, ᱛᱟᱹᱨᱩᱢ ᱪᱩᱯᱤ ᱛᱟᱦᱮᱸ ᱠᱟᱱᱟ, ᱢᱟᱫ ᱰᱤᱦᱤ ᱛᱟᱦᱮᱸ ᱠᱟᱱᱟ, ᱥᱟᱨᱡᱚᱢ ᱜᱷᱩᱴᱩ ᱛᱟᱦᱮᱸ ᱠᱟᱱᱟ, ᱩᱱᱟᱹᱜ ᱰᱷᱮᱨ ᱟᱹᱛᱩ ᱛᱟᱦᱮᱸ ᱛᱩᱞᱩᱡ ᱟᱢ ᱫᱚ ᱟᱞᱮ ᱴᱚᱞᱟ ᱨᱮ ᱪᱮᱫ ᱠᱷᱟᱹᱛᱤᱨᱮᱢ ᱡᱟᱶᱟᱭᱮᱱᱟ? ᱦᱮᱸ? ᱟᱢᱟᱜ ᱚᱱᱟ ᱢᱤᱫ ᱫᱮᱠᱷᱟᱨᱮᱢ ᱞᱟᱹᱭᱟ ᱛᱚ, ᱟᱞᱮ ᱴᱚᱞᱟ ᱨᱮ ᱪᱮᱫᱟᱜ ᱮᱢ ᱡᱟᱶᱟᱭᱮᱱᱟ? ᱟᱫᱚ? ᱟᱫᱚ ᱵᱚᱠᱚᱢ ᱢᱮ ᱠᱚᱲᱟᱧ ᱠᱩᱥᱤᱭᱟᱜ ᱛᱮᱫᱚ, ᱩᱱᱤ ᱜᱮ ᱫᱚᱢᱮ ᱦᱮᱱᱰᱥᱚᱢ ᱮ ᱧᱮᱞᱮᱱ ᱫᱚ, ᱚᱱᱟ ᱠᱚᱨᱮᱱ ᱠᱚᱲᱟ ᱢᱟ ᱟᱹᱲᱤᱥ ᱜᱮ ᱪᱟᱠᱲᱟ ᱪᱚᱠᱲᱟᱧ ᱧᱮᱞ ᱠᱮᱫ ᱠᱚᱣᱟ, ᱵᱟᱹᱧ ᱠᱩᱥᱤᱭᱟᱜ ᱠᱚᱣᱟ᱾ ᱟᱫᱚ ᱵᱚᱠᱚᱢ ᱢᱮ ᱠᱚᱲᱟᱧ ᱠᱩᱥᱤᱭᱟᱜ ᱛᱮ ᱚᱱᱟᱛᱤᱧ ᱦᱮᱡ ᱮᱱᱟ᱾ ᱪᱟᱠᱲᱟ ᱪᱚᱠᱲᱟᱢ ᱧᱮᱞ ᱠᱮᱫ ᱠᱚᱣᱟ? ᱟᱨ ᱵᱟᱪᱮᱛᱟ᱾ ᱛᱟᱵᱮᱨ ᱴᱚᱞᱟ ᱨᱤᱱᱤᱡ ᱢᱤᱫᱴᱟᱝ ᱠᱚᱲᱟᱢ ᱧᱮᱞ ᱠᱟᱫᱮᱭᱟ? ᱦᱮᱸ? ᱥᱩᱞᱩᱡ ᱵᱟᱥᱠᱮ? ᱩᱱᱤᱢ ᱧᱮᱞ ᱠᱟᱫᱮᱭᱟ ᱛᱚ? ᱩᱱᱤ ᱢᱟ ᱢᱤᱫ ᱫᱤᱱᱮ ᱯᱨᱚᱯᱳᱡᱽ ᱞᱤᱫᱤᱧᱟ᱾ ᱟᱨᱢᱤ ᱪᱟᱹᱠᱨᱤ ᱠᱟᱜᱼᱟᱭ᱾ ᱟᱨᱢᱤ ᱪᱟᱹᱠᱨᱤ ᱠᱟᱜᱼᱟᱭ, ᱛᱟᱞᱟᱨᱮ ᱛᱟᱞᱟᱨᱮ ᱥᱩᱞᱩᱡ ᱡᱚᱨᱚᱜ ᱛᱟᱭᱟ᱾ ᱚᱱᱟ ᱠᱷᱟᱹᱛᱤᱨ ᱵᱟᱢ ᱠᱩᱥᱤᱭᱟᱫᱮᱭᱟ? ᱟᱨ ᱵᱟᱪᱮᱛᱟ᱾ ᱛᱚᱵᱮ ᱫᱚ ᱟᱨᱢᱤ ᱨᱮᱫᱚ ᱪᱤᱠᱟᱹ ᱛᱮᱠᱚ ᱥᱤᱞᱮᱠᱥᱚᱱ ᱠᱮᱫᱮᱭᱟ? ᱚᱱᱟ ᱫᱚ ᱩᱥᱩᱞ ᱧᱮᱞᱛᱮ᱾ ᱩᱥᱩᱞ ᱧᱮᱞᱛᱮ? ᱢᱟᱱᱮ ᱟᱢ ᱡᱟᱦᱟᱸ ᱞᱮᱠᱟᱢ ᱞᱟᱹᱭᱮᱜᱼᱟ ᱥᱮ, ᱱᱚᱜᱼᱚ ᱱᱚᱣᱟ ᱪᱮᱛᱟᱱ ᱩᱵ ᱠᱚ ᱛᱩᱞᱩᱜ ᱠᱟᱱ ᱛᱤᱧᱟ ᱨᱟᱹᱜᱤ ᱛᱮ, ᱵᱩᱡᱷᱟᱹᱣ ᱠᱮᱜᱼᱟᱢ? ᱛᱩᱞᱩᱜ ᱛᱟᱢ ᱠᱷᱟᱱ ᱤᱧ ᱫᱚᱧ ᱪᱤᱠᱟᱹᱭ ᱛᱟᱢᱟ? ᱛᱮᱦᱮᱧ ᱠᱷᱚᱡ ᱯᱩᱨᱟᱹᱧ ᱢᱮᱱ ᱩᱛᱟᱹᱨᱟᱢ ᱠᱟᱱᱟ, ᱤᱧ ᱫᱚ ᱦᱚᱨ ᱵᱤᱨ ᱨᱮ ᱥᱮᱱᱚᱜ ᱚᱠᱛᱚ ᱦᱚᱧᱦᱟᱨᱟᱹᱧ ᱢᱮ᱾ ᱟᱪᱪᱷᱟ, ᱤᱧ ᱫᱚ ᱵᱟᱹᱧ ᱦᱚᱧᱦᱟᱨ ᱫᱟᱲᱮᱭᱟᱢᱟᱧ ᱞᱟᱹᱭᱟᱢ ᱠᱟᱱᱟ, ᱤᱧ ᱫᱚ ᱧᱮᱞᱟᱢ, ᱧᱮᱞᱟᱢ, ᱛᱷᱟᱯᱟ ᱪᱚᱠᱲᱮ ᱤᱫᱤ ᱢᱮᱭᱟ ᱞᱟᱝ᱾ ᱟᱞᱚᱢ ᱡᱚᱴᱮᱫ ᱵᱟᱲᱟᱧᱟ ᱢᱮᱛᱟᱢ ᱠᱟᱹᱱᱟᱹᱧ, ᱦᱚᱲ ᱠᱚᱠᱚ ᱧᱮᱞ ᱞᱟᱝᱟ ᱡᱩᱫᱤ᱾ ᱭᱟ, ᱤᱨᱤᱞ ᱠᱩᱲᱤ ᱠᱟᱱ ᱛᱤᱧᱟᱢ᱾ ᱚᱱᱮ ᱛᱚ, ᱤᱨᱤᱞ ᱠᱩᱲᱤ ᱠᱟᱱ ᱛᱟᱢ, ᱚᱱᱟ ᱛᱮᱜᱮ ᱛᱤᱧ ᱦᱚᱦᱚᱣᱟᱢ ᱠᱟᱱᱟ, ᱵᱮᱡᱟᱜ ᱛᱤᱧᱟ᱾ ᱥᱟᱹᱨᱤᱜᱮ, ᱱᱩᱭ ᱛᱮᱧᱟᱝ ᱫᱚ ᱟᱹᱰᱤ ᱵᱮᱡᱟᱜ ᱛᱮᱧᱟᱝ ᱠᱟᱱᱟᱭ᱾ ᱛᱮᱦᱮᱧ ᱠᱷᱚᱱ ᱫᱚ ᱵᱟᱹᱧ ᱨᱚᱯᱚᱲᱟ ᱨᱚᱯᱚᱲ ᱦᱚᱸ, ᱨᱟᱹᱜᱤ ᱪᱟᱵᱟ ᱦᱚᱪᱚ ᱠᱟᱫᱤᱧᱟ᱾ ᱚᱠᱟ ᱞᱮᱠᱟᱭ ᱵᱩᱡᱷᱟᱹᱣ ᱠᱟᱫᱤᱧᱟ ᱱᱟ᱾ ᱨᱮᱫᱚ ᱢᱮᱱᱟᱜ ᱠᱚᱣᱟ ᱥᱮ ᱵᱟᱝᱟ? ᱥᱮ ᱚᱵᱮᱲᱟ ᱨᱤᱧ ᱦᱮᱡ ᱮᱱᱟ? ᱵᱟᱹᱧ ᱧᱮᱞ ᱧᱟᱢᱮᱫ ᱠᱚᱫᱚ ᱚᱠᱚᱭ ᱦᱚᱸ᱾ ᱚᱠᱟ ᱞᱮᱠᱟᱧ ᱦᱚᱦᱚᱭᱟ? ᱤᱨᱤᱞᱤᱧ ᱠᱩᱲᱤ ᱢᱟ ᱤᱱ ᱦᱤᱞᱳᱜ ᱮ ᱨᱟᱹᱜᱤ ᱞᱮᱱᱟᱭ ᱟᱹᱰᱤ ᱡᱳᱨ᱾ ᱪᱮᱫ ᱮ ᱢᱤᱛᱟᱹᱧᱟᱭ? ᱵᱟᱝᱟ, ᱥᱟᱹᱜᱟᱹᱭ ᱫᱚ ᱵᱟᱹᱧ ᱞᱟᱹᱭᱟ, ᱱᱚᱝᱠᱟ ᱜᱮ ᱰᱟᱭᱨᱮᱠᱴ ᱤᱧ ᱦᱚᱦᱚᱭᱟ᱾ ᱚᱲᱟᱜ ᱠᱚᱨᱮ ᱫᱚ ᱚᱠᱚᱭ ᱠᱚ ᱢᱮᱱᱟᱜ ᱯᱮᱭᱟ ᱥᱮ ᱵᱟᱝᱟ? ᱚᱠᱚᱭ? ᱚᱲᱟᱜ ᱨᱮᱫᱚ ᱢᱮᱱᱟᱜ ᱞᱮᱜᱮᱭᱟ, ᱢᱮᱱᱠᱷᱟᱱ ᱱᱤᱭᱟᱹ ᱢᱟᱲᱟᱝ ᱨᱮᱜᱮ ᱠᱚᱠᱚᱭ ᱡᱩᱜᱤ ᱵᱟᱨᱭᱟ ᱠᱤᱱ ᱦᱮᱡ ᱞᱮᱱᱟ, ᱠᱚᱭ ᱠᱚᱫᱚ ᱵᱟᱞᱮ ᱮᱢᱚᱜᱼᱟ᱾ ᱟᱹᱞᱤᱧ ᱫᱚ ᱠᱚᱠᱚᱭ ᱡᱩᱜᱤ ᱫᱚ ᱵᱟᱝ ᱠᱟᱱᱟᱞᱤᱧ, ᱠᱚᱭ ᱠᱚᱠᱚᱭ ᱫᱚ ᱵᱟᱹᱞᱤᱧ ᱦᱮᱡ ᱟᱠᱟᱱᱟ᱾ ᱢᱟᱱᱮ, ᱦᱟᱺᱰᱤ ᱯᱟᱱᱛᱮ ᱞᱤᱧ ᱦᱮᱡ ᱞᱮᱱᱟ, ᱦᱟᱺᱰᱤ ᱠᱚ ᱢᱮᱱᱟᱜᱼᱟ ᱥᱮ ᱵᱟᱝᱟ, ᱧᱩ ᱧᱚᱜ ᱠᱮᱭᱟᱞᱤᱧ᱾ ᱟᱹᱞᱤᱧ ᱫᱚ ᱵᱮᱸᱡᱟᱜ ᱛᱮᱧᱟᱜ, ᱦᱚᱧᱦᱟᱨ ᱢᱮ ᱞᱤᱧ ᱞᱟᱹᱭᱮᱫ᱾ ᱚᱰᱚᱠ ᱧᱚᱜ ᱞᱮᱱ ᱵᱤᱱ ᱥᱮ᱾ ᱚ ᱦᱚᱸ, ᱟᱪᱪᱷᱟ, ᱟᱪᱪᱷᱟ, ᱟᱢ ᱵᱟᱹᱵᱩ ᱨᱟᱭ ᱜᱮᱢ ᱦᱮᱡ ᱟᱠᱟᱱᱟ ᱵᱟ? ᱤᱱ ᱦᱤᱞᱳᱜ ᱢᱟ ᱚᱠᱟ ᱞᱮᱠᱟ ᱤᱧᱮᱢ ᱨᱚᱦᱮᱫ ᱞᱤᱫᱤᱧᱟ, ᱛᱮᱦᱮᱧ ᱤᱧ ᱮᱜᱮᱨ ᱦᱟᱞᱟ ᱢᱮᱭᱟ ᱦᱟᱯᱮ᱾ ᱯᱩᱭᱥᱟᱹ ᱠᱚᱫᱚ ᱦᱟᱸᱜ ᱯᱩᱨᱟᱹ ᱞᱤᱧ ᱮᱢ ᱩᱛᱟᱹᱨᱚᱜᱼᱟ, ᱱᱚᱜᱚᱫ ᱜᱮ ᱵᱟᱹᱞᱤᱧ ᱵᱟᱹᱠᱤ ᱵᱟᱲᱟᱭᱟ᱾ ᱦᱮᱸ, ᱦᱟᱺᱰᱤ ᱧᱩ ᱦᱮᱡ ᱟᱠᱟᱱᱟ, ᱦᱟᱺᱰᱤ ᱧᱩ᱾ ᱚᱠᱚᱭ ᱞᱟᱹᱭᱟᱫ ᱢᱮᱭᱟ ᱱᱚᱰᱮ ᱦᱟᱺᱰᱤ ᱢᱮᱱᱟᱜᱼᱟ ᱢᱮᱱᱛᱮ? ᱤᱧ ᱫᱚ ᱦᱟᱺᱰᱤ ᱯᱷᱟᱺᱰᱤ ᱠᱚᱫᱚ ᱵᱟᱹᱧ ᱮᱢᱚᱜᱼᱟ᱾ ᱩᱱ ᱦᱤᱞᱳᱜ ᱢᱟ ᱚᱠᱟ ᱞᱮᱠᱟᱢ ᱨᱚᱦᱮᱫ ᱠᱤᱫᱤᱧᱟ, ᱛᱮᱦᱮᱧ ᱫᱚ ᱫᱟᱹᱲ ᱦᱮᱡ ᱟᱠᱟᱱᱟ᱾ ᱚᱠᱟ ᱢᱮᱫ ᱛᱮ, ᱦᱮᱸ? ᱚᱠᱟ ᱢᱮᱫ ᱛᱮ? ᱢᱮᱫ ᱠᱚ ᱵᱟᱝ, ᱚᱱᱟ ᱦᱚᱨ ᱥᱮᱫ ᱨᱮ ᱵᱟᱝ ᱯᱩᱴᱷᱩᱡ ᱞᱮᱱ ᱛᱟᱢ, ᱯᱩᱴᱷᱩᱡ ᱡᱚᱝᱟᱜ ᱠᱮᱭᱟ ᱦᱩᱱᱟᱹᱝ᱾ ᱮᱢᱚᱜ ᱟᱹᱧ, ᱮᱢᱚᱜ ᱟᱹᱧ᱾ ᱯᱩᱭᱥᱟᱹ ᱤᱧ ᱫᱚᱨᱠᱟᱨ ᱵᱟᱝ ᱛᱤᱧᱟ, ᱵᱩᱡᱷᱟᱹᱣ ᱠᱮᱜᱼᱟᱢ? ᱚᱱᱟ ᱨᱚᱦᱮᱫ ᱜᱮ ᱤᱧ ᱫᱚ ᱵᱟᱭ ᱴᱷᱤᱠ ᱠᱟᱱᱟ, ᱵᱩᱡᱷᱟᱹᱣ ᱠᱮᱜᱼᱟᱢ? ᱪᱟᱞᱟᱜ ᱢᱮ, ᱪᱟᱞᱟᱜ ᱢᱮ, ᱤᱧ ᱫᱚ ᱦᱟᱺᱰᱤ ᱯᱷᱟᱺᱰᱤ ᱵᱟᱹᱧ ᱮᱢᱟ᱾ ᱡᱟᱦᱟᱸ ᱛᱤᱥ ᱤᱧ ᱦᱚᱸ ᱡᱟᱦᱟᱱᱟᱜ ᱠᱚᱧ ᱮᱢᱚᱜᱼᱟ᱾ ᱡᱟᱦᱟᱱᱟᱜ ᱠᱚ ᱟᱢᱮᱢ ᱤᱢᱟᱹᱧᱟ? ᱟᱢ ᱯᱩᱴᱷᱤᱭᱟᱹ ᱛᱤᱧᱟ, ᱟᱢ ᱵᱮᱸᱡᱟᱜ ᱛᱤᱧᱟ ᱵᱟ? ᱮ ᱱᱟ, ᱱᱟᱹᱭ ᱱᱟᱰᱮ ᱵᱮᱸᱡᱟᱜ ᱛᱤᱧᱟᱹ ᱫᱚ ᱵᱟ᱾ ᱮᱱᱟ ᱢᱟᱥᱮ ᱢᱟᱥᱮ, ᱤᱧᱤᱧ ᱵᱷᱟᱹᱵᱤᱭᱮᱫ ᱛᱟᱦᱮᱸᱫ ᱢᱚᱱᱮᱛᱮ, ᱱᱩᱭ ᱥᱟᱞᱟᱜ ᱫᱚ ᱧᱮᱯᱮᱞ ᱦᱚᱸ ᱵᱟᱹᱧ ᱧᱮᱯᱮᱞᱟ ᱥᱮ ᱨᱚᱯᱚᱲ ᱦᱚᱸ ᱵᱟᱹᱧ ᱨᱚᱯᱚᱲᱟ᱾ ᱪᱮᱫ ᱮᱢ ᱪᱤᱠᱟᱹᱭᱟ? ᱟᱹᱰᱤ ᱢᱟᱨᱟᱝ ᱚᱥᱩᱵᱤᱫᱷᱟ ᱨᱮᱧ ᱧᱩᱨ ᱟᱠᱟᱱᱟ᱾ ᱤᱧ ᱡᱟᱶᱟᱭ ᱨᱩᱣᱟᱹ ᱠᱟᱛᱮ ᱦᱟᱱᱮ ᱯᱟᱨᱠᱚᱢ ᱨᱮ ᱜᱤᱛᱤᱡ ᱛᱷᱤᱨ ᱟᱠᱟᱱᱟ, ᱦᱚᱥᱯᱤᱴᱟᱞ ᱪᱟᱞᱟᱣ ᱦᱩᱭᱟᱹᱧᱟ᱾ ᱚᱱᱟᱛᱤᱧ ᱦᱮᱡ ᱟᱠᱟᱱᱟ ᱵᱮᱸᱡᱟᱜ ᱛᱮᱧᱟᱝ ᱴᱷᱮᱱ ᱠᱷᱚᱱᱟᱜ 1000 ᱴᱟᱠᱟ ᱜᱟᱱ ᱯᱩᱭᱥᱟᱹ ᱩᱫᱷᱟᱹᱨ᱾ ᱢᱮᱱᱠᱷᱟᱱᱮ ᱨᱚᱲᱟᱹᱧᱟ ᱥᱮ ᱵᱟᱝᱟ, ᱟᱹᱰᱤ ᱪᱤᱱᱛᱟᱹ ᱜᱤᱧ ᱵᱩᱡᱷᱟᱹᱣᱮᱫᱼᱟ᱾ ᱦᱟᱯᱮ, ᱛᱮᱧᱟᱝ ᱦᱚᱦᱚ ᱛᱮᱢᱟᱭ ᱨᱟᱹᱜᱤᱜ ᱠᱟᱱᱟ᱾ ᱛᱮᱦᱮᱧ ᱫᱚ ᱵᱟᱵᱟ ᱛᱟᱱᱟᱜ ᱤᱧ ᱦᱚᱦᱚᱣᱟᱭᱟ, ᱤᱱᱟᱹ ᱠᱷᱟᱱᱮ ᱮᱢᱟᱹᱧᱟ ᱯᱟᱪᱮ ᱯᱩᱭᱥᱟᱹ᱾ ᱮ ᱵᱟᱵᱟ᱾ ᱮ ᱵᱟᱹᱦᱩ, ᱜᱷᱟᱥ ᱞᱤᱧ ᱵᱟᱪᱷᱟᱣᱮᱜᱼᱟ, ᱠᱟᱹᱴᱤᱡ ᱠᱚ ᱥᱤ ᱠᱟᱜᱼᱟ ᱥᱮ ᱵᱟᱹᱫᱽ ᱴᱟᱠᱴᱚᱨ ᱛᱮ, ᱚᱱᱟ ᱠᱷᱟᱹᱛᱤᱨ ᱵᱟᱹᱫᱽ ᱥᱮᱫ ᱨᱮᱞᱤᱧ ᱠᱟᱹᱢᱤ ᱵᱟᱲᱟᱭᱮᱜᱼᱟ᱾ ᱟᱪᱪᱷᱟ, ᱮ ᱵᱟ, ᱟᱫᱚ ᱟᱹᱵᱤᱱ ᱴᱷᱮᱱ ᱜᱮ ᱦᱩᱱᱟᱹᱝ ᱠᱟᱹᱢᱤ ᱛᱟᱦᱮᱸ ᱠᱟᱱ ᱛᱟᱹᱞᱤᱧᱟ, ᱚᱱᱟᱛᱮ᱾ ᱡᱚᱱᱢᱚ ᱞᱮᱫ ᱢᱤᱭᱟᱹᱧ ᱛᱚ, ᱡᱚᱱᱢᱚ ᱞᱮᱫ ᱢᱤᱭᱟᱹᱧ, ᱱᱚᱜᱼᱚᱭ ᱱᱚᱣᱟ ᱛᱟᱞᱟ ᱥᱚᱵᱚᱜ ᱟᱢᱟ ᱦᱮᱢ ᱴᱷᱤᱠᱟᱹ ᱜᱚᱫᱟ᱾ ᱟᱨ ᱪᱮᱫᱟᱜ ᱮᱢ ᱥᱚᱵᱚᱜ ᱟᱹᱧᱟ? ᱟᱫᱚ ᱡᱚᱱᱢᱚ ᱞᱮᱫ ᱢᱤᱭᱟᱹᱧ ᱛᱚ, ᱵᱟᱵᱟᱦᱟᱹᱧ ᱠᱟᱱᱟᱢ, ᱡᱚᱱᱢᱚ ᱞᱮᱫ ᱢᱤᱭᱟᱹᱧ ᱵᱟ᱾ ᱡᱚᱱᱢᱚ ᱫᱚ ᱵᱟᱝᱟ, ᱟᱫᱚ ᱛᱮᱧᱟᱝ ᱦᱚᱦᱚ ᱛᱮᱢ ᱨᱟᱹᱜᱤᱜ ᱠᱟᱱᱟ, ᱵᱮᱸᱡᱟᱜ ᱛᱮᱧᱟᱝ ᱦᱚᱦᱚ ᱛᱮ᱾ ᱟᱫᱚ ᱪᱮᱫ ᱵᱟᱹᱧ ᱵᱟᱵᱟ ᱟᱢᱟ ᱥᱮ? ᱦᱚᱧᱦᱟᱨᱤᱧᱮᱢ ᱦᱩᱭᱩᱜ ᱫᱚ᱾ ᱵᱟᱵᱟᱧᱟᱢ, ᱵᱟᱵᱟᱧᱟᱢ᱾ ᱦᱮᱸ? ᱩᱰᱤ ᱵᱟᱵᱟ, ᱱᱤᱛ ᱥᱟᱹᱜᱟᱹᱭᱮᱢ ᱩᱭᱦᱟᱹᱨ ᱧᱟᱢᱮᱜᱼᱟ? ᱩᱱ ᱥᱮᱫᱟᱭ ᱫᱚ ᱵᱮᱠᱮᱞ ᱵᱮᱠᱮᱞ ᱠᱷᱚᱡ ᱟᱢ ᱫᱟᱹᱭ ᱛᱮ ᱡᱚᱠᱷᱚᱱᱤᱧ ᱟᱹᱜᱩ ᱠᱮᱫᱮᱭᱟ, ᱵᱮᱠᱮᱞ ᱵᱮᱠᱮᱞ ᱠᱷᱚᱱᱮᱢ ᱦᱚᱦᱚ ᱯᱟᱹᱨᱠᱟᱹᱣᱮᱱᱟ, ᱛᱮᱧᱟᱝ ᱛᱮᱧᱟᱝ ᱮᱱᱟᱢ᱾ ᱱᱤᱛ ᱠᱷᱟᱱ ᱫᱚᱢ ᱵᱟᱵᱟᱧ ᱠᱟᱱᱟ ᱵᱟ᱾ ᱢᱟᱥᱮ, ᱛᱮᱧᱟᱝ ᱦᱚᱦᱚ ᱛᱮᱦᱚᱸᱢ ᱨᱟᱹᱜᱤᱭᱮᱱᱟ, ᱟᱨ ᱵᱟᱵᱟᱧ ᱦᱚᱦᱚᱣᱟᱫ ᱢᱮ ᱛᱮᱦᱚᱸᱢ ᱞᱟᱹᱭᱟ ᱟᱢᱤᱧ ᱡᱚᱱᱢᱚ ᱟᱠᱟᱫ ᱢᱮᱭᱟ᱾ ᱵᱮᱸᱡᱟᱜ ᱛᱮᱧᱟᱝ ᱛᱤᱧ ᱨᱟᱹᱜᱤᱜ ᱠᱟᱱᱟ, ᱵᱮᱸᱡᱟᱜ ᱛᱮᱧᱟᱝ ᱟᱞᱚᱢ ᱦᱚᱦᱚᱧᱟ᱾ ᱪᱮᱫᱟᱜ ᱤᱧ ᱫᱚ ᱵᱮᱸᱡᱟᱜ ᱛᱮᱧᱟᱝ ᱤᱧ ᱦᱚᱦᱚᱣᱟᱢᱟ? ᱡᱩᱫᱤ ᱛᱮᱧᱟᱝ ᱤᱧ ᱦᱚᱦᱚᱣᱟᱢ ᱠᱷᱟᱱ ᱫᱚ᱾ ᱵᱮᱸᱡᱟᱜ ᱛᱮᱧᱟᱝ ᱜᱮᱢ ᱦᱚᱦᱚᱧᱟ᱾ ᱦᱳᱭ᱾ ᱵᱮᱸᱡᱟᱜ ᱛᱮᱧᱟᱝ ᱜᱮ᱾ ᱦᱳᱭ᱾ ᱵᱮᱸᱡᱟᱜ ᱛᱮᱧᱟᱝ ᱜᱮ᱾ ᱦᱳᱭ᱾ ᱦᱚᱦᱚᱧ ᱢᱮ᱾ ᱦᱚᱦᱚᱧ ᱢᱮ ᱢᱟ, ᱛᱤᱱᱟᱹᱜ ᱮᱢ ᱦᱚᱦᱚᱧ ᱠᱟᱱᱟ, ᱦᱚᱦᱚᱧ ᱢᱮ᱾ ᱮ ᱵᱮᱸᱡᱟᱜ ᱛᱮᱧᱟᱝ, ᱵᱮᱸᱡᱟᱜ ᱛᱮᱧᱟᱝ, ᱵᱮᱸᱡᱟᱜ ᱛᱮᱧᱟᱝ, ᱵᱮᱸᱡᱟᱜ ᱛᱮᱧᱟᱝ᱾ ᱛᱟᱞᱟ ᱛᱮ ᱟᱨᱤᱧ ᱥᱚᱵᱚᱜ ᱟᱢᱟ ᱦᱟᱸᱜ, ᱤᱥᱤᱲ ᱨᱮᱜᱮ ᱱᱚᱰᱮ ᱜᱮᱢ ᱜᱚᱡ ᱩᱛᱟᱹᱨᱚᱜᱼᱟ, ᱵᱩᱡᱷᱟᱹᱣ ᱠᱮᱫᱟᱢ? ᱮ ᱛᱮᱧᱟᱝ᱾ ᱪᱮᱫ ᱠᱷᱟᱹᱛᱤᱨᱮᱢ ᱦᱮᱡ ᱟᱠᱟᱱᱟ, ᱞᱚᱜᱚᱱ ᱞᱟᱹᱭ ᱢᱮ᱾ ᱮ ᱵᱮᱸᱡᱟᱜ ᱛᱮᱧᱟᱝ, ᱚᱱᱠᱟ ᱫᱚ ᱟᱞᱚᱢ ᱨᱟᱹᱜᱤᱜᱼᱟ ᱥᱮ᱾ ᱟᱹᱰᱤ ᱢᱟᱨᱟᱝ ᱫᱚᱨᱠᱟᱨᱤᱧ ᱦᱮᱡ ᱟᱠᱟᱱᱟ, ᱱᱚᱝᱠᱟᱢ ᱨᱟᱹᱜᱤᱜ ᱠᱷᱟᱱ ᱫᱚ ᱥᱮ, ᱵᱚᱠᱚᱢᱮ ᱜᱚᱡ ᱩᱛᱟᱹᱨᱚᱜᱼᱟ᱾ ᱜᱩᱡᱩᱜ ᱟᱭ? ᱟᱨ ᱵᱟ ᱪᱮᱫᱟᱜ? ᱵᱚᱠᱚᱧᱮ ᱜᱩᱡᱩᱜᱼᱟ᱾ ᱟᱫᱚ ᱵᱚᱠᱚᱢ ᱢᱮ ᱠᱷᱟᱹᱛᱤᱨ ᱜᱤᱧ ᱦᱮᱡ ᱟᱠᱟᱱᱟ, ᱵᱟᱠᱷᱟᱱ ᱠᱚᱫᱚ ᱤᱧ ᱫᱚ ᱟᱢ ᱥᱟᱞᱟᱜ ᱨᱚᱯᱚᱲ ᱦᱚᱸ ᱱᱚᱰᱮ ᱫᱚ ᱵᱚᱠᱚᱢ ᱵᱚᱠᱚᱢᱮᱢ ᱢᱮᱛᱟᱹᱧ ᱠᱟᱱᱟ᱾ ᱩᱠᱩᱨ ᱵᱟᱢ ᱞᱟᱹᱭᱮᱜᱼᱟ ᱥᱟᱰᱜᱮ ᱢᱮ ᱜᱩᱡᱩᱜ ᱟᱭ? ᱚᱱᱟ ᱢᱟ ᱵᱟᱢ ᱞᱟᱹᱭ ᱞᱮᱜᱼᱟ᱾ ᱦᱮᱸ? ᱟᱫᱚ ᱪᱤᱠᱟᱹᱧ ᱞᱟᱹᱭᱟ, ᱦᱤᱲᱤᱧ ᱠᱮᱫᱟᱹᱧ᱾ ᱦᱤᱲᱤᱧ ᱠᱮᱜᱼᱟ᱾ ᱱᱚᱰᱮᱢ ᱛᱮᱧᱟᱝᱟᱹᱧ ᱠᱟᱱᱟ, ᱛᱚᱵᱮ ᱢᱟᱢ ᱞᱟᱹᱭ ᱠᱮᱜᱼᱟ ᱥᱟᱰᱜᱮᱧ ᱢᱮ ᱜᱩᱡᱩᱜ ᱟᱭ, ᱚᱱᱟ ᱵᱟᱢ ᱞᱟᱹᱭᱮᱜᱼᱟ᱾ ᱡᱟᱦᱟᱸ ᱜᱚᱫ ᱟᱠᱟᱱ ᱜᱮ, ᱤᱧᱟᱹᱜ ᱠᱟᱛᱷᱟ ᱟᱸᱡᱚᱢ ᱢᱮᱥᱮ᱾ ᱟᱢᱟᱜ ᱠᱟᱛᱷᱟ? ᱪᱮᱫ ᱠᱟᱛᱷᱟ? ᱵᱚᱠᱚᱢ ᱢᱮᱥᱮ᱾ ᱟᱨᱦᱚᱸ, ᱟᱨᱦᱚᱸ ᱵᱚᱠᱚᱧ᱾ ᱥᱟᱰᱜᱮᱢ ᱥᱮ᱾ ᱟᱹᱰᱤ ᱢᱟᱨᱟᱝᱟᱜ ᱮ ᱨᱩᱣᱟᱹᱜ ᱠᱟᱱᱟ᱾ ᱪᱮᱫ ᱮ ᱨᱩᱣᱟᱹᱜ ᱠᱟᱱᱟ? ᱪᱤᱰᱤᱨ ᱪᱤᱰᱤᱨ ᱛᱮ ᱚᱵᱚᱥᱛᱷᱟ ᱠᱷᱟᱨᱟᱯ ᱪᱟᱵᱟᱭᱮᱱ ᱛᱟᱭᱟ᱾ ᱪᱮᱫ ᱠᱷᱟᱹᱛᱤᱨ ᱮ ᱪᱤᱰᱤᱨ? ᱦᱚᱞᱟ ᱥᱮ, ᱡᱤᱞ ᱞᱤᱧ ᱩᱛᱩ ᱞᱮᱜᱼᱟ᱾ ᱡᱤᱞ ᱡᱚᱢ ᱛᱮ ᱪᱤᱰᱤᱨ ᱠᱮᱜᱼᱟ᱾ ᱪᱮᱫ ᱠᱷᱟᱹᱛᱤᱨ ᱡᱤᱞ ᱵᱤᱱ ᱩᱛᱩᱭᱟ? ᱟᱫᱚ ᱠᱟᱹᱢᱤ ᱪᱟᱞᱟᱣ ᱞᱮᱱᱟ ᱥᱮ, ᱟᱫᱚ ᱞᱤᱧ ᱯᱩᱭᱥᱟᱹ ᱟᱹᱜᱩ ᱞᱮᱜᱼᱟ, ᱚᱱᱟ ᱯᱩᱭᱥᱟᱹ ᱪᱮᱫ ᱠᱷᱟᱹᱛᱤᱨ ᱠᱟᱹᱢᱤ ᱵᱤᱱ ᱪᱟᱞᱟᱣ ᱮᱱᱟ? ᱪᱮᱫ ᱠᱷᱟᱹᱛᱤᱨ ᱞᱤᱧ ᱪᱟᱞᱟᱣ ᱮᱱᱟ? ᱫᱚᱨᱠᱟᱨ ᱛᱟᱦᱮᱸ ᱠᱟᱱᱟ ᱠᱟᱹᱢᱤ, ᱚᱱᱟ ᱛᱮᱞᱤᱧ ᱠᱟᱹᱢᱤ ᱠᱮᱜᱼᱟ, ᱵᱟᱠᱷᱟᱱ ᱪᱤᱠᱟᱹ ᱛᱮᱞᱤᱧ ᱟᱹᱥᱩᱞᱚᱜᱼᱟ? ᱯᱩᱭᱥᱟᱹ ᱵᱟᱹᱞᱤᱧ ᱟᱹᱜᱩ ᱠᱟᱹᱢᱤ ᱵᱤᱱ ᱪᱟᱞᱟᱣ ᱮᱱᱟ, ᱯᱩᱭᱥᱟᱹ ᱵᱤᱱ ᱟᱹᱜᱩ ᱠᱮᱜᱼᱟ, ᱡᱤᱞ ᱵᱤᱱ ᱩᱛᱩ ᱠᱮᱜᱼᱟ, ᱡᱤᱞ ᱵᱤᱱ ᱡᱚᱢ ᱠᱮᱜᱼᱟ, ᱱᱤᱛᱚᱜ ᱵᱤᱱ ᱪᱤᱰᱤᱨᱚᱜ ᱠᱟᱱᱟ᱾ ᱱᱤᱛ ᱵᱤᱱ ᱪᱤᱰᱤᱨᱚᱜ ᱠᱷᱟᱱ ᱚᱱᱠᱟ ᱜᱮ ᱠᱟᱹᱢᱤ ᱪᱟᱞᱟᱜ ᱵᱤᱱ, ᱯᱩᱭᱥᱟᱹ ᱟᱹᱜᱩᱭ ᱵᱤᱱ, ᱛᱟᱨᱯᱚᱨᱮ ᱪᱤᱰᱤᱨ ᱵᱮᱥ ᱵᱤᱱ᱾ ᱮ ᱵᱟ, ᱱᱤᱛᱚᱜ ᱢᱟ ᱵᱟᱠᱚ ᱢᱮᱱᱟ ᱯᱩᱨᱟᱹ ᱠᱟᱹᱢᱤ ᱚᱵᱚᱥᱛᱟ ᱨᱮ ᱵᱟᱹᱱᱩᱜ ᱤᱧᱟ᱾ ᱛᱚᱵᱮ ᱫᱚ ᱡᱟᱦᱟᱸ ᱠᱷᱚᱡ ᱪᱤᱰᱤᱨ ᱚᱰᱚᱠᱚᱜ ᱠᱟᱱᱟ, ᱚᱱᱟ ᱪᱤᱰᱤᱨ ᱱᱟᱞᱟ ᱨᱮ ᱱᱚᱰᱮ ᱠᱷᱚᱡ ᱵᱟᱨ ᱠᱩᱰᱤ ᱜᱟᱱ ᱦᱟᱥᱟ ᱤᱫᱤ ᱛᱮ ᱛᱮᱯᱮᱫ ᱠᱟᱜ ᱢᱮ᱾ ᱚᱱᱟ ᱞᱮᱠᱟᱱ ᱠᱟᱛᱷᱟ ᱵᱤᱱ ᱞᱟᱹᱭᱟ, ᱵᱮᱥ ᱵᱟᱝ ᱠᱟᱛᱮ ᱟᱨ ᱠᱷᱟᱨᱟᱯ ᱠᱟᱱ ᱜᱮᱵᱤᱱ ᱠᱟᱛᱷᱟ ᱵᱤᱱ ᱤᱫᱤᱭᱮᱜᱼᱟ᱾ ᱟᱹᱞᱤᱧ ᱞᱤᱧ ᱦᱮᱡ ᱞᱮᱱ ᱛᱟᱦᱮᱸᱫ, ᱯᱩᱭᱥᱟᱹ ᱡᱟᱦᱟᱸ ᱜᱮ 1000 ᱴᱟᱠᱟ ᱜᱟᱱ ᱮᱢᱟᱞᱤᱧ ᱵᱤᱱ᱾ ᱯᱩᱭᱥᱟᱹ? ᱦᱳᱭ᱾ ᱯᱩᱭᱥᱟᱹ? ᱦᱳᱭ᱾ ᱯᱩᱭᱥᱟᱹᱢ ᱤᱫᱤᱭᱟ ᱛᱚ? ᱦᱳᱭ᱾ ᱥᱟᱹᱜᱟᱹᱭ ᱢᱟᱲᱟᱝ ᱜᱚᱴᱟᱣ ᱢᱮ, ᱚᱠᱟ ᱥᱟᱹᱜᱟᱹᱭ ᱛᱮᱢ ᱦᱚᱦᱚᱣᱟᱹᱧᱟ, ᱛᱮᱧᱟᱝ ᱥᱮ ᱵᱟᱵᱟ ᱥᱮ ᱪᱤᱞᱤ, ᱤᱱᱟᱹ ᱯᱚᱨᱮ ᱯᱩᱭᱥᱟᱹ ᱠᱟᱛᱷᱟᱢ ᱨᱚᱯᱚᱲᱟ᱾ ᱠᱟᱹᱴᱤᱡ ᱵᱮᱥ ᱧᱚᱜ ᱛᱮ ᱞᱟᱹᱭᱟᱹᱧ ᱢᱮᱥᱮ᱾ ᱵᱮᱥ ᱧᱚᱜ ᱛᱮᱫᱚ ᱵᱟᱢ ᱴᱷᱤᱠᱟᱹ ᱠᱟᱫᱮᱭᱟ, ᱵᱟᱢ ᱴᱷᱤᱠᱟᱹ ᱠᱟᱫᱮᱭᱟ᱾ ᱱᱩᱭ ᱵᱟᱹᱧᱡᱩ, ᱵᱟᱹᱧᱡᱩ ᱵᱟᱢ ᱴᱷᱤᱠᱟᱹ ᱠᱟᱫᱮᱭᱟ᱾ ᱚᱱᱟ ᱵᱟᱹᱧᱡᱩ ᱠᱟᱹᱧᱡᱩ ᱠᱟᱹᱧᱡᱩ ᱟᱞᱚᱢ ᱞᱟᱹᱭ ᱵᱟᱲᱟᱭᱟ᱾ ᱛᱮᱦᱮᱧ ᱫᱷᱟᱹᱵᱤᱡ ᱵᱟᱹᱧᱡᱩ ᱜᱮ ᱵᱟᱢ ᱦᱚᱦᱚ ᱫᱟᱲᱮᱭᱟᱫᱤᱧᱟ᱾ ᱢᱤᱛᱟᱹᱧ ᱠᱟᱱᱟᱭ ᱪᱮᱫ ᱥᱮ ᱵᱮᱸᱡᱟᱜ ᱛᱮᱧᱟᱝ᱾ ᱚᱱᱟᱜᱮ ᱜᱤᱫᱽᱨᱟᱹ ᱠᱷᱚᱱ ᱡᱟᱦᱟᱸᱢ ᱦᱚᱦᱚ ᱯᱚᱲ ᱠᱚᱣᱟ, ᱚᱱᱟᱜᱮᱢ ᱦᱚᱦᱚᱭᱟ ᱥᱮ? ᱟᱢ ᱵᱟᱵᱟ ᱵᱮᱸᱡᱟᱜ, ᱟᱢ ᱟᱭᱳ ᱵᱮᱸᱡᱟᱜ, ᱦᱟᱱᱦᱟᱨᱤᱧ ᱵᱩᱰᱷᱤ ᱵᱮᱸᱡᱟᱜ, ᱦᱚᱧᱦᱟᱨᱤᱧ ᱦᱟᱲᱟᱢ ᱦᱚᱸ ᱵᱮᱸᱡᱟᱜ, ᱟᱢ ᱫᱟᱹᱭ ᱦᱚᱸ ᱵᱮᱸᱡᱟᱜ᱾ ᱯᱷᱮᱨᱚᱜ ᱢᱮ, ᱯᱷᱮᱨᱚᱜ ᱢᱮ, ᱢᱮᱛᱟᱢ ᱠᱟᱱᱟ᱾ ᱯᱟᱠᱟ ᱧᱮᱞᱟᱢ, ᱧᱮᱞᱟᱢ᱾ ᱪᱟᱯᱟᱫ ᱠᱷᱚᱯᱨᱚᱢ ᱧᱮᱞᱟᱝ, ᱧᱮᱞᱟᱢ ᱥᱮ ᱦᱟᱸᱜ᱾ ᱪᱮᱫ ᱞᱮᱠᱟᱢ ᱵᱩᱡᱷᱟᱹᱣ ᱠᱮᱫᱟ? ᱤᱧ ᱵᱟᱵᱟ ᱠᱟᱛᱷᱟᱢ ᱞᱟᱹᱭᱟ, ᱤᱧ ᱟᱭᱳ ᱠᱟᱛᱷᱟᱢ ᱞᱟᱹᱭᱟ, ᱵᱚᱝᱥᱚᱣᱟᱜ ᱠᱟᱛᱷᱟᱢ ᱞᱟᱹᱭᱟ᱾ ᱵᱟᱹᱦᱩ, ᱦᱚᱧᱦᱟᱨ ᱜᱮ᱾ ᱦᱚᱧᱦᱟᱨ, ᱦᱚᱧᱦᱟᱨ ᱱᱟᱭ, ᱜᱚᱝᱥᱮᱨ ᱴᱷᱩᱝ᱾ ᱤᱧ ᱫᱚ ᱦᱚᱧᱦᱟᱨ ᱯᱷᱚᱧᱦᱟᱨ ᱵᱟᱹᱧ ᱵᱟᱛᱟᱣ ᱢᱮᱭᱟ, ᱵᱩᱡᱷᱟᱹᱣ ᱠᱮᱜᱼᱟᱢ? ᱚᱲᱟᱜ ᱠᱟᱛᱷᱟ, ᱦᱚᱲᱟᱜ, ᱤᱧᱟᱹᱜ ᱠᱟᱛᱷᱟᱢ ᱞᱟᱹᱭᱟᱹᱧᱟ, ᱚᱲᱟᱜ ᱦᱚᱲᱟᱜ ᱠᱟᱛᱷᱟ ᱟᱞᱚᱢ ᱢᱮᱛᱟᱹᱧᱟ, ᱢᱮᱛᱟᱢ ᱠᱟᱹᱱᱟᱹᱧ᱾ ᱟᱢ ᱵᱚᱠᱚ ᱢᱮ ᱵᱮᱥᱚᱜᱼᱟ ᱪᱤᱠᱟᱹᱛᱮ, ᱚᱱᱟ ᱞᱟᱹᱜᱤᱫ ᱯᱩᱭᱥᱟᱹ ᱠᱚᱠᱚᱧ ᱦᱮᱡ ᱞᱮᱱᱟ᱾ ᱱᱚᱜᱼᱚ ᱱᱚᱝᱠᱟᱢ ᱞᱟᱹᱭᱟᱹᱧᱟ ᱵᱟ, ᱱᱚᱜᱼᱚ ᱱᱚᱝᱠᱟᱢ, ᱱᱚᱜᱼᱚ ᱱᱚᱝᱠᱟᱢ ᱦᱚᱧᱦᱟᱨᱤᱧ ᱠᱟᱱᱟ ᱵᱟ? ᱥᱟᱫᱮᱨ ᱤᱨᱤᱞ ᱠᱩᱲᱤ ᱠᱟᱱ ᱛᱤᱧᱟᱢ, ᱵᱩᱡᱷᱟᱹᱣ? ᱥᱟᱫᱮᱨ ᱱᱟ ᱠᱷᱟᱫᱮᱨ᱾ ᱦᱟᱯᱮ, ᱯᱮ ᱥᱮᱨᱢᱟ ᱦᱩᱭᱱᱟᱹᱧ ᱱᱟᱹᱭᱦᱟᱹᱨ ᱠᱟᱜᱼᱟ᱾ ᱱᱟᱹᱭᱦᱟᱹᱨ ᱠᱟᱜ ᱟᱢ ᱵᱟ ᱪᱮᱫᱟᱜ? ᱦᱟᱯᱮ, ᱦᱟᱯᱮ᱾ ᱟᱢ ᱵᱟᱠᱷᱨᱟ ᱦᱚᱸ ᱢᱟᱱᱮ ᱡᱟᱶᱟᱭ ᱞᱮ ᱴᱷᱤᱠ ᱞᱮᱫᱮᱭᱟ, ᱵᱩᱡᱷᱟᱹᱣ? ᱤᱧ ᱜᱤᱧ ᱨᱟᱭᱵᱟᱨ ᱞᱮᱱᱟ, ᱵᱩᱡᱷᱟᱹᱣ? ᱟᱢ ᱜᱮᱢ ᱨᱟᱭᱵᱟᱨ᱾ ᱢᱮᱱᱠᱷᱟᱱ ᱤᱱᱟᱹ ᱵᱟᱯᱞᱟ ᱜᱚᱴᱟ ᱢᱟᱲᱟᱝ ᱨᱮᱜᱮ ᱟᱢ ᱫᱚᱢ ᱟᱺᱜᱤᱨ ᱮᱱᱟ ᱟᱞᱮ ᱟᱹᱛᱩ ᱨᱮ, ᱵᱩᱡᱷᱟᱹᱣ? ᱦᱮᱸ᱾ ᱟᱫᱚ ᱟᱹᱛᱩ ᱥᱟᱹᱜᱟᱹᱭ ᱛᱮ ᱩᱱᱤ ᱫᱚ ᱵᱚᱭᱦᱟᱭ ᱦᱩᱭᱩᱜᱼᱟᱭ ᱟᱹᱛᱩ ᱥᱟᱹᱜᱟᱹᱭ ᱛᱮ, ᱵᱩᱡᱷᱟᱹᱣ ᱥᱮ? ᱵᱚᱭᱦᱟ ᱦᱩᱭᱩᱜᱼᱟ? ᱦᱳᱭ, ᱟᱫᱚ ᱚᱱᱟ ᱠᱷᱟᱹᱛᱤᱨ ᱟᱹᱛᱩ ᱦᱚᱲ ᱠᱚ ᱪᱮᱫ ᱠᱚ ᱢᱮᱱ ᱠᱷᱟᱹᱛᱤᱨ ᱤᱧ ᱵᱟᱵᱟ ᱦᱚᱪᱚᱭᱮᱫᱼᱟ, ᱵᱩᱡᱷᱟᱹᱣ ᱥᱮ? ᱟᱫᱚ ᱟᱯᱮ ᱚᱲᱟᱜ ᱡᱚᱠᱷᱚᱱ ᱱᱟᱹᱭᱦᱟᱹᱨᱤᱧ ᱪᱟᱞᱟᱜᱼᱟ, ᱩᱱ ᱡᱚᱠᱷᱟ ᱫᱚᱢ ᱛᱮᱧᱟᱝᱟᱹᱧ ᱨᱮᱦᱚᱸ ᱜᱟᱱᱚᱜ ᱜᱮᱭᱟ, ᱵᱩᱡᱷᱟᱹᱣ? ᱟᱢᱟᱜ ᱵᱚᱦᱚᱜ ᱢᱮ ᱡᱟᱝ, ᱵᱩᱡᱷᱟᱹᱣ ᱠᱮᱜᱼᱟᱢ? ᱤᱧ ᱫᱚ ᱛᱮᱦᱮᱧ ᱠᱷᱚᱱ ᱛᱮᱧᱟᱝ ᱯᱷᱮᱧᱟᱝ ᱵᱟᱹᱧ ᱦᱚᱦᱚᱣᱟᱢᱟ, ᱟᱞᱟᱝᱟᱜ ᱥᱟᱹᱜᱟᱹᱭ ᱯᱩᱨᱟᱹ ᱟᱞᱟᱜᱽ᱾ ᱟᱫᱚᱧ ᱵᱟᱵᱟ ᱟᱢᱟ, ᱤᱧ ᱫᱚ ᱦᱩᱭᱩᱜ ᱠᱟᱹᱱᱟᱹᱧ ᱟᱢᱤᱡ ᱠᱤᱢᱤᱱ ᱢᱮ, ᱵᱩᱡᱷᱟᱹᱣ ᱠᱮᱜᱼᱟᱢ? ᱤᱧ ᱫᱚᱧ ᱪᱟᱞᱟᱜ ᱠᱟᱱᱟ, ᱟᱢᱟᱜ ᱯᱩᱭᱥᱟᱹ ᱯᱩᱭᱥᱟᱹ ᱫᱚᱨᱠᱟᱨ ᱵᱟᱝᱟ, ᱵᱩᱡᱷᱟᱹᱣ ᱠᱮᱜᱼᱟᱢ? ᱵᱟᱹᱧ ᱟᱸᱡᱚᱢᱟ᱾ ᱯᱩᱭᱥᱟᱹ ᱤᱫᱤ ᱛᱚᱨᱟᱭ ᱢᱮ᱾ ᱵᱟᱹᱧ ᱤᱫᱤᱭᱟ᱾ ᱤᱥ, ᱵᱟᱯᱟᱨᱮ, ᱮᱨᱮᱞ ᱠᱩᱲᱤ ᱟᱹᱰᱤ ᱡᱳᱨᱮ ᱨᱟᱹᱜᱤᱭᱮᱱᱟᱭ᱾ ᱤᱧ ᱫᱚ ᱢᱟᱲᱟᱝ ᱠᱷᱟᱹᱞᱤ ᱤᱧ ᱜᱤᱧ ᱨᱟᱹᱜᱤᱜ ᱠᱟᱱ ᱛᱟᱦᱮᱸᱫ, ᱟᱡ ᱦᱚᱸᱭ ᱨᱟᱹᱜᱤᱜ ᱟᱭ ᱢᱮᱱᱛᱮ ᱚᱱᱟ ᱫᱚ ᱵᱟᱹᱧ ᱵᱷᱟᱹᱵᱤ ᱞᱮᱜᱼᱟ᱾ ᱱᱚᱣᱟ ᱫᱚ ᱴᱷᱤᱠ ᱵᱟᱭ ᱦᱩᱭ ᱞᱮᱱᱟ᱾ ᱟᱫᱚ ᱟᱹᱰᱤ ᱢᱩᱥᱠᱤᱞ ᱨᱮᱱᱟᱜ ᱠᱟᱛᱷᱟ, ᱵᱷᱩᱞ ᱢᱟ ᱤᱧᱟᱹᱜ ᱦᱚᱸ ᱢᱮᱱᱟᱜ ᱠᱟᱜ ᱜᱮᱭᱟ᱾ ᱟᱫᱚ ᱡᱚᱠᱷᱚᱱ, ᱟᱫᱚ ᱩᱱᱟᱹᱜ ᱫᱤᱱ ᱠᱷᱚᱡ ᱜᱤᱫᱽᱨᱟᱹ ᱠᱷᱚᱱᱤᱧ ᱦᱟᱨᱟ ᱠᱟᱫᱮᱭᱟ, ᱚᱞ ᱯᱟᱲᱦᱟᱣ ᱦᱚᱸ ᱤᱧ ᱜᱮ ᱯᱩᱭᱥᱟᱹ ᱯᱚᱛᱨᱚᱧ ᱮᱢ ᱛᱟᱦᱮᱸᱜᱼᱟ ᱢᱟᱨᱟᱝ ᱛᱮᱧᱟᱝ ᱦᱤᱥᱟᱹᱵ ᱛᱮ᱾ ᱟᱫᱚ ᱟᱹᱲᱤᱥ ᱫᱚ ᱱᱚᱣᱟ ᱛᱟᱦᱮᱸᱭᱮᱱᱟ ᱡᱮ ᱤᱧ ᱡᱟᱦᱟᱸ ᱨᱤᱧ ᱴᱷᱤᱠ ᱞᱮᱜᱼᱟ ᱚᱸᱰᱮ ᱵᱟᱭ ᱡᱟᱶᱟᱭ ᱞᱮᱱᱟ, ᱟᱺᱜᱤᱨ ᱮᱱᱟ᱾ ᱚᱱᱟ ᱠᱷᱟᱹᱛᱤᱨ ᱚᱱᱟ ᱨᱟᱹᱜᱤ ᱢᱮᱱᱟᱜ ᱛᱮ ᱩᱱᱤ ᱫᱚᱧ ᱨᱚᱦᱮᱫ ᱮᱭᱟ, ᱵᱷᱟᱹᱜᱤ ᱴᱷᱤᱠ ᱵᱟᱹᱧ ᱨᱚᱲᱟᱭᱟ᱾ ᱟᱫᱚ ᱵᱟᱹᱧ ᱨᱚᱲᱟᱭ ᱠᱟᱱ ᱠᱷᱟᱱᱤᱧ ᱨᱚᱦᱮᱫ ᱵᱟᱲᱟᱭ ᱠᱟᱱᱟ, ᱚᱱᱟ ᱨᱟᱹᱜᱤ ᱛᱮ ᱛᱮᱦᱮᱧ ᱟᱡ ᱩᱞᱴᱟᱹ ᱯᱟᱹᱨᱤ ᱤᱧᱮ ᱮᱢᱟᱫᱤᱧᱟᱭ ᱵᱷᱟᱹᱜᱤ ᱴᱷᱤᱠ᱾ ᱵᱟᱯᱨᱮ, ᱵᱟᱯᱨᱮ, ᱟᱹᱰᱤ ᱡᱳᱨᱮ ᱨᱟᱹᱜᱤᱜ ᱟᱭ ᱱᱩᱭ ᱤᱨᱤᱞ ᱠᱩᱲᱤ ᱦᱚᱸ, ᱤᱧ ᱢᱟ ᱵᱟᱹᱧ ᱴᱷᱤᱠᱟᱹ ᱞᱮᱜᱼᱟ ᱛᱤᱥ ᱨᱮᱦᱚᱸ᱾ ᱡᱟᱦᱟᱸ ᱜᱚᱫ ᱟᱠᱟᱱ ᱜᱮ, ᱡᱟᱦᱟᱸ ᱜᱚᱫ ᱟᱠᱟᱱ ᱜᱮ, ᱤᱧᱟᱹᱜ ᱧᱩᱛᱩᱢ ᱫᱚᱧ ᱵᱚᱫᱚᱞᱟ, ᱥᱟᱹᱨᱤᱜᱤᱧ ᱵᱚᱫᱚᱞᱟ᱾ ᱵᱟᱹᱧᱡᱩ ᱛᱟᱦᱮᱸ ᱠᱟᱱ ᱛᱤᱧᱟᱹ, ᱵᱟᱹᱧᱡᱩ ᱫᱚᱧ ᱵᱚᱫᱚᱞ ᱛᱮ ᱛᱮᱦᱮᱧ ᱠᱷᱚᱡ ᱫᱚ ᱵᱮᱸᱡᱟᱜ ᱜᱤᱧ ᱫᱚᱦᱚᱭᱟ᱾ ᱟᱨ ᱱᱟᱹᱭᱦᱟᱹᱨ ᱪᱟᱞᱟᱣ ᱠᱟᱛᱮᱫ ᱡᱷᱚᱛᱚ ᱤᱨᱤᱞᱤᱧ ᱠᱩᱲᱤᱧ ᱢᱮᱛᱟ ᱠᱚᱣᱟ, ᱤᱧ ᱫᱚ ᱛᱮᱦᱮᱧ ᱠᱷᱚᱡ ᱦᱩᱣᱟᱹᱧ ᱯᱮ ᱵᱮᱸᱡᱟᱜ ᱛᱮᱧᱟᱝ᱾